ᱢᱚᱛᱞᱚᱵ TDPL company ᱡᱚ ᱛᱤᱱᱟᱹᱜ ᱮᱠᱡᱟᱢ ᱮ ᱦᱟᱛᱟᱣ ᱠᱟᱫᱟ, ᱚᱱᱟ ᱠᱚ ᱞᱟᱹᱜᱤᱫ ᱱᱚᱰᱮ ᱨᱟᱫ ᱞᱟᱹᱜᱤᱫ ᱱᱚᱰᱮ ᱞᱮ ᱯᱨᱚᱴᱮᱥᱴ ᱪᱟᱞᱟᱜ ᱠᱟᱱᱟ᱾ ᱜᱟᱞᱢᱟᱨᱟᱣ ᱮ ᱢᱮᱱᱫᱟ ᱥᱚᱨᱠᱟᱨ, ᱰᱮᱞᱤᱜᱮᱴ ᱮ ᱠᱩᱞᱮᱫ ᱠᱚᱣᱟ ᱢᱮᱱᱛᱮ, ᱞᱮᱠᱤᱱ ᱱᱤᱛ ᱦᱟᱹᱵᱤᱡ ᱚᱱᱟ ᱨᱮᱭᱟᱜ ᱠᱟᱨᱣᱟᱭ ᱫᱚ ᱟᱹᱣᱨᱤ ᱥᱴᱟᱨᱴᱚᱜᱼᱟ᱾ ᱱᱚᱣᱟ ᱥᱤᱥᱴᱮᱢ ᱥᱟᱶᱛᱮ ᱞᱟᱹᱲᱦᱟᱹᱭ ᱞᱟᱹᱜᱤᱫ ᱫᱚ ᱥᱟᱱᱟᱢ ᱦᱚᱲ ᱢᱤᱫ ᱮᱠᱡᱩᱴᱛᱟ ᱡᱟᱹᱨᱩᱨᱤ ᱜᱮᱭᱟ᱾ 148, ᱡᱮᱥᱮ 148 ᱱᱚᱢᱵᱚᱨ ᱡᱟᱦᱟᱸᱭᱟᱜ ᱱᱚᱢᱵᱚᱨ ᱢᱮᱱᱟᱜ ᱛᱟᱠᱚᱣᱟ, ᱩᱱᱠᱩ ᱠᱚᱣᱟᱜ ᱥᱤᱞᱮᱠᱥᱚᱱ ᱵᱟᱝ ᱦᱩᱭ ᱠᱟᱱᱟ᱾ ᱛᱚ ᱟᱨ ᱡᱷᱟᱲᱠᱷᱚᱸᱰ ᱨᱮᱱ ᱥᱟᱱᱛᱟᱲ ᱥᱴᱩᱰᱮᱱᱴᱥ ᱞᱮ ᱦᱚᱸ ᱱᱮᱦᱚᱨ ᱢᱮᱱᱟᱜᱼᱟ ᱠᱤ ᱵᱚᱞᱮ ᱟᱜᱟᱨ ᱟᱯᱮ ᱡᱟᱦᱟᱸ ᱨᱮᱜᱮ ᱦᱮᱱᱟᱜ ᱯᱮ ᱠᱷᱟᱡ ᱫᱚ ᱦᱤᱡᱩᱜ ᱯᱮ, ᱟᱯᱮ ᱦᱚᱸ ᱥᱟᱱᱛᱟᱲ ᱥᱴᱩᱰᱮᱱᱴ ᱠᱟᱱᱟ ᱯᱮ, ᱱᱚᱣᱟ ᱯᱨᱚᱴᱮᱥᱴ ᱨᱮ ᱥᱟᱢᱤᱞᱚᱜ ᱯᱮ᱾ ᱡᱚᱦᱟᱨ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱡᱷᱟᱲᱠᱷᱚᱸᱰ ᱯᱚᱱᱚᱛ ᱨᱮ ᱯᱟᱹᱴᱷᱩᱣᱟᱹ ᱠᱚᱣᱟᱜ ᱦᱩᱞᱥᱟᱹᱭ᱾ ᱱᱤᱛ ᱜᱚᱴᱟ ᱵᱷᱟᱨᱚᱛ ᱫᱤᱥᱚᱢ ᱨᱮ ᱡᱩᱞᱩᱜ ᱠᱟᱱ ᱥᱟᱛᱟᱢ JPSC ᱟᱨ JSSC recruitment ᱵᱤᱰᱟᱹᱣ ᱨᱮ ᱫᱩᱨᱱᱤᱛᱤ ᱨᱮᱱᱟᱜ ᱚᱵᱷᱤᱡᱳᱜᱽ ᱨᱟᱠᱟᱵ ᱠᱟᱛᱮ ᱯᱟᱹᱴᱷᱩᱣᱟᱹ ᱠᱚ ᱯᱚᱞᱚᱢᱮᱱ 13-14 ᱫᱤᱱ ᱠᱷᱚᱱ ᱫᱷᱟᱨᱱᱟ ᱨᱮ ᱢᱮᱱᱟᱜ ᱟᱠᱟᱫ ᱠᱚᱣᱟ᱾ ᱦᱟᱡᱟᱨ ᱦᱟᱡᱟᱨ ᱯᱟᱹᱴᱷᱩᱣᱟᱹ ᱫᱷᱟᱨᱱᱟ ᱨᱮᱠᱚ ᱫᱩᱲᱩᱵ ᱟᱠᱟᱱᱟ᱾ ᱥᱤᱛᱩᱝ ᱨᱮ, ᱡᱟᱹᱯᱩᱫ ᱨᱮ ᱩᱱᱠᱩ ᱞᱟᱜᱟᱛᱟᱨ ᱟᱠᱚᱣᱟᱜ ᱫᱷᱟᱨᱱᱟ ᱯᱨᱚᱫᱚᱨᱥᱚᱱ ᱠᱚ ᱪᱟᱹᱞᱩ ᱤᱫᱤᱭᱮᱫᱟ᱾ ᱯᱟᱹᱴᱷᱩᱣᱟᱹ ᱠᱚᱣᱟᱜ ᱚᱵᱷᱤᱡᱳᱜᱽ, ᱱᱚᱣᱟ ᱡᱟᱦᱟᱸ ᱵᱤᱰᱟᱹᱣ ᱦᱩᱭ ᱟᱠᱟᱱᱟ, ᱱᱚᱣᱟ ᱵᱤᱰᱟᱹᱣ ᱨᱮ ᱫᱩᱨᱱᱤᱛᱤ ᱟᱨ ᱯᱮᱯᱟᱨ ᱞᱤᱠ ᱦᱩᱭ ᱟᱠᱟᱱᱟ᱾ ᱚᱱᱟᱛᱮ ᱱᱚᱣᱟ ᱨᱮᱱᱟᱜ ᱡᱟᱡᱽ ᱫᱚ CID ᱫᱚ ᱵᱟᱝ, CBI ᱠᱚᱨᱟᱣ ᱞᱟᱹᱠᱛᱤ ᱠᱟᱱᱟ ᱢᱮᱱᱛᱮ ᱜᱮ ᱫᱟᱹᱵᱤ ᱦᱩᱞᱥᱟᱹᱭᱮᱫ ᱠᱟᱱ ᱯᱟᱹᱴᱷᱩᱣᱟᱹ ᱠᱚᱣᱟᱜ᱾ ᱧᱮᱞ ᱫᱟᱲᱮᱭᱟᱜ ᱠᱟᱱᱟ ᱯᱮ ᱡᱮ ᱯᱟᱹᱴᱷᱩᱣᱟᱹ ᱠᱚ ᱵᱤᱪᱟᱹᱨ ᱨᱮᱭᱟᱜ ᱫᱟᱹᱵᱤ ᱤᱫᱤ ᱠᱟᱛᱮ ᱥᱮᱛᱟᱜ ᱠᱷᱚᱱ ᱟᱹᱭᱩᱵ, ᱟᱹᱭᱩᱵ ᱠᱷᱚᱱ ᱥᱮᱛᱟᱜ ᱦᱟᱹᱵᱤᱡ ᱨᱮᱦᱲᱟ ᱨᱮ ᱫᱩᱲᱩᱵ ᱢᱮᱱᱟᱜ ᱠᱟᱜ ᱠᱚᱣᱟ ᱡᱷᱟᱲᱠᱷᱚᱸᱰ ᱯᱚᱱᱚᱛ ᱨᱮᱭᱟᱜ ᱨᱟᱡᱽᱫᱷᱟᱱᱤ ᱨᱟᱸᱪᱤ ᱨᱮ᱾ ᱡᱷᱟᱲᱠᱷᱚᱸᱰ ᱨᱮ JPSC ᱟᱨ JSSC ᱥᱟᱶᱛᱮ ᱟᱨᱦᱚᱸ ᱟᱹᱰᱤ ᱜᱟᱱ ᱵᱤᱰᱟᱹᱣ ᱨᱮ ᱫᱷᱟᱸᱫᱽᱞᱤ ᱦᱩᱭ ᱠᱟᱱᱟ ᱢᱮᱱᱛᱮ ᱚᱵᱷᱤᱡᱳᱜᱽ ᱨᱟᱠᱟᱵ ᱠᱟᱛᱮ ᱯᱟᱹᱴᱷᱩᱣᱟᱹ ᱠᱚᱣᱟᱜ ᱟᱱᱫᱳᱞᱚᱱ ᱱᱤᱛ ᱵᱟᱹᱲᱛᱤ ᱤᱫᱤᱜ ᱠᱟᱱᱟ᱾ ᱨᱟᱡᱽᱫᱷᱟᱱᱤ ᱨᱟᱸᱪᱤ ᱨᱮ ᱢᱮᱱᱟᱜ ᱟᱠᱟᱫ ᱡᱚᱭᱯᱟᱞ ᱥᱤᱝ ᱥᱴᱮᱰᱤᱭᱟᱢ ᱨᱮ ᱯᱟᱨᱚᱢᱮᱱ 13-14 ᱫᱤᱱ ᱠᱷᱚᱱ ᱯᱟᱹᱴᱷᱩᱣᱟᱹ ᱠᱚ ᱫᱷᱚᱨᱱᱟ ᱨᱮ ᱫᱩᱲᱩᱵ ᱢᱮᱱᱟᱜ ᱟᱠᱟᱫ ᱠᱚᱣᱟ᱾ ᱥᱟᱱᱟᱢ ᱠᱚ ᱡᱚᱦᱟᱨ᱾ ᱱᱤᱛ ᱤᱧ ᱢᱚᱡᱩᱫ ᱢᱤᱱᱟᱹᱧᱟ ᱨᱟᱸᱪᱤ ᱨᱮ, ᱡᱟᱦᱟᱸ ᱨᱟᱸᱪᱤ ᱨᱮ ᱱᱚᱰᱮ ᱡᱟᱦᱟᱸ ᱢᱮᱱᱟᱜ ᱡᱚᱭᱯᱟᱞ ᱥᱤᱝ ᱢᱩᱱᱰᱟ ᱥᱴᱮᱰᱤᱭᱟᱢ ᱨᱮ ᱱᱚᱰᱮ ᱢᱚᱡᱩᱫ ᱢᱤᱱᱟᱹᱧᱟ᱾ ᱟᱨ ᱡᱟᱦᱟᱸ ᱞᱟᱜᱟᱛᱟᱨ ᱱᱚᱰᱮᱱ ᱠᱚ ᱡᱟᱦᱟᱸ ᱪᱷᱟᱛᱨᱚ ᱢᱮᱱᱟᱜ ᱠᱚᱣᱟ, ᱯᱟᱹᱴᱷᱩᱣᱟᱹ ᱢᱮᱱᱟᱜ ᱠᱚᱣᱟ, ᱱᱩᱠᱩ 25 ᱡᱩᱞᱟᱭ ᱠᱷᱚᱱ ᱞᱟᱜᱟᱛᱟᱨ ᱛᱤᱦᱤᱧ ᱫᱷᱟᱹᱨᱤᱡ ᱞᱟᱜᱟᱛᱟᱨ ᱱᱩᱠᱩᱣᱟᱜ ᱯᱨᱚᱴᱮᱥᱴ ᱨᱮ ᱢᱮᱱᱟᱜ ᱠᱚᱣᱟ᱾ ᱡᱟᱦᱟᱸ ᱟᱠᱚᱣᱟᱜ ᱫᱟᱹᱵᱤ ᱠᱟᱱᱟ ᱡᱮ ᱱᱚᱰᱮ ᱡᱷᱟᱲᱠᱷᱚᱸᱰ ᱨᱮ ᱡᱟᱦᱟᱸ ᱪᱮᱫ ᱞᱮᱠᱟ CGL, JSSC ᱟᱨ JPSC ᱨᱮ ᱪᱮᱫ ᱞᱮᱠᱟ ᱜᱟᱲᱵᱟᱲᱤ ᱦᱩᱭᱩᱜ ᱠᱟᱱᱟ, ᱱᱩᱠᱩᱣᱟᱜ ᱢᱟᱝ ᱠᱟᱱᱟ ᱠᱤ ᱩᱱᱠᱩ ᱡᱟᱦᱟᱸᱭ ᱫᱳᱥᱤ ᱠᱟᱱᱟ ᱠᱚ ᱩᱱᱠᱩ ᱠᱚᱴᱷᱳᱨ ᱠᱟᱨᱣᱟᱭ ᱦᱩᱭᱩᱜ ᱢᱟ, ᱡᱟᱦᱟᱸ ᱵᱟᱨ ᱵᱟᱨ ᱯᱮᱯᱟᱨ ᱞᱤᱠᱚᱜ ᱠᱟᱱᱟ ᱱᱚᱣᱟ ᱨᱮ ᱵᱚᱱᱫᱚ ᱢᱟ᱾ ᱮᱛᱚᱦᱚᱵ ᱨᱮᱫᱚ ᱠᱤᱪᱷᱤ ᱜᱟᱱ ᱯᱟᱹᱴᱷᱩᱣᱟᱹ ᱠᱚ ᱥᱮᱴᱮᱨ ᱠᱟᱱ ᱛᱟᱦᱮᱱᱟ, ᱢᱮᱱᱠᱷᱟᱱ ᱱᱤᱛ ᱦᱟᱡᱟᱨ ᱦᱟᱡᱟᱨ ᱜᱚᱴᱟᱝ ᱯᱟᱹᱴᱷᱩᱣᱟᱹ ᱱᱚᱣᱟ ᱥᱴᱮᱰᱤᱭᱟᱢ ᱨᱮᱠᱚ ᱥᱮᱴᱮᱨ ᱟᱠᱟᱱᱟ᱾ ᱢᱮᱱᱫᱚ ᱯᱟᱨᱚᱢᱮᱱ 2 ᱫᱤᱱ ᱢᱩᱫᱽ ᱨᱮᱜᱮ ᱯᱟᱹᱴᱷᱩᱣᱟᱹ ᱠᱚᱣᱟᱜ ᱡᱟᱢᱮᱞᱟᱭ ᱧᱮᱞ ᱧᱟᱢ ᱟᱠᱟᱱᱟ᱾ ᱚᱱᱠᱟ ᱞᱮᱠᱟᱛᱮ ᱥᱟᱱᱛᱟᱲ ᱯᱟᱹᱴᱷᱩᱣᱟᱹ ᱠᱚ ᱥᱮᱴᱮᱨ ᱟᱠᱟᱱ ᱛᱟᱦᱮᱱᱟ, ᱩᱱᱠᱩᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱛᱚ ᱱᱚᱣᱟ ᱫᱚ ᱟᱭᱢᱟ ᱞᱮᱠᱟᱱᱟᱜ ᱢᱩᱫᱽᱫᱟ ᱢᱮᱱᱟᱜᱼᱟ, ᱡᱮᱭᱥᱮ JPSC ᱦᱩᱭᱱᱟ, JSSC CGL ᱦᱩᱭᱱᱟ, ᱢᱚᱛᱞᱚᱵ TDPL company ᱡᱚ ᱛᱤᱱᱟᱹᱜ ᱮᱠᱡᱟᱢ ᱮ ᱦᱟᱛᱟᱣ ᱠᱟᱫᱟ, ᱚᱱᱟ ᱠᱚ ᱞᱟᱹᱜᱤᱫ ᱱᱚᱰᱮ ᱨᱟᱫ ᱞᱟᱹᱜᱤᱫ ᱱᱚᱰᱮ ᱞᱮ ᱯᱨᱚᱴᱮᱥᱴ ᱪᱟᱞᱟᱜ ᱠᱟᱱᱟ, ᱴᱷᱤᱠ ᱜᱮᱭᱟ᱾ ᱛᱚ ᱧᱮᱞ ᱫᱟᱲᱮᱭᱟᱜ ᱜᱮᱭᱟ ᱯᱮ, ᱱᱤᱛᱚᱜ ᱦᱚᱸ ᱯᱩᱨᱟᱹ ᱫᱟᱜ ᱨᱮᱦᱚᱸ ᱵᱚᱞᱮ ᱱᱤᱛᱚᱜ ᱦᱚᱸ ᱯᱨᱚᱴᱮᱥᱴ ᱨᱮ ᱢᱮᱱᱟᱜ ᱞᱮᱭᱟ ᱟᱞᱮ ᱱᱤᱛᱚᱜ, ᱴᱷᱤᱠ ᱜᱮᱭᱟ᱾ ᱟᱞᱮᱭᱟᱜ ᱫᱚ ᱰᱤᱢᱟᱱᱰ ᱫᱚ ᱠᱟᱱᱟ ᱠᱤ ᱵᱚᱞᱮ TDPL company ᱡᱚ ᱛᱤᱱᱟᱹᱜ ᱮᱠᱡᱟᱢ ᱮ ᱦᱟᱛᱟᱣ ᱠᱟᱫᱟ, JPSC, JSSC ᱨᱮᱱᱟᱜ, ᱚᱱᱟ ᱮᱠᱡᱟᱢ ᱨᱟᱫᱚᱜ ᱢᱟ ᱟᱨ ᱯᱷᱮᱭᱟᱨ ᱛᱟᱹᱨᱤᱠᱟ ᱛᱮ ᱱᱮᱠᱥᱴ ᱟᱜᱽᱞᱟ ᱫᱷᱟᱣ ᱮᱠᱡᱟᱢ ᱮ ᱦᱟᱛᱟᱣ ᱢᱟ, ᱚᱱᱟ ᱟᱞᱮᱭᱟᱜ ᱰᱤᱢᱟᱱᱰ ᱠᱟᱱ ᱛᱟᱞᱮᱭᱟ᱾ ᱦᱮᱸ, ᱟᱨ ᱢᱤᱫᱴᱮᱱ ᱮᱠᱡᱟᱢ ᱡᱚ 19 ᱡᱩᱞᱟᱭ ᱦᱤᱞᱳᱜ ᱮᱠᱡᱟᱢ ᱦᱩᱭ ᱞᱮᱱᱟ JSSC field worker ᱨᱮᱱᱟᱜ, ᱚᱱᱟ ᱮᱠᱡᱟᱢ ᱨᱮᱦᱚᱸ ᱵᱚᱞᱮ ᱡᱚ 100 ᱱᱟᱢᱵᱟᱨ ᱨᱮᱱᱟᱜ ᱡᱚ ᱥᱟᱱᱛᱟᱞᱤ ᱯᱮᱯᱟᱨ ᱛᱟᱦᱮᱱᱟ, ᱚᱱᱟ ᱨᱮ ᱵᱚᱞᱮ 50% ᱞᱟᱜᱽ ᱵᱷᱟᱜᱽ ᱟᱣᱩᱴ ᱚᱯᱷ ᱥᱤᱞᱮᱵᱟᱥ ᱛᱟᱦᱮᱸ ᱞᱮᱱᱟ᱾ ᱵᱚᱞᱮ ᱢᱮᱱ ᱫᱟᱠᱚ ᱵᱚᱞᱮ 44 ᱜᱟᱱ ᱵᱚᱞᱮ ᱟᱣᱩᱴ ᱚᱯᱷ ᱥᱤᱞᱮᱵᱟᱥ ᱛᱟᱦᱮᱸ ᱞᱮᱱᱟ᱾ ᱛᱚ ᱟᱜᱟᱨ 44 ᱴᱤ ᱟᱣᱩᱴ ᱚᱯᱷ ᱥᱤᱞᱮᱵᱟᱥ ᱠᱚ ᱛᱟᱦᱮᱱᱟ, ᱛᱚ ᱯᱷᱤᱨ ᱥᱟᱱᱛᱟᱲ ᱨᱮᱱ ᱥᱴᱩᱰᱮᱱᱴ ᱫᱚ ᱪᱮᱫ ᱞᱮᱠᱟ ᱢᱮᱨᱤᱴ ᱨᱮᱠᱚ ᱡᱟᱭᱜᱟ ᱠᱚ ᱵᱮᱱᱟᱣᱟ? ᱛᱚ ᱱᱚᱣᱟ ᱢᱟ ᱥᱟᱱᱛᱟᱲ ᱥᱴᱩᱰᱮᱱᱴ ᱥᱚᱸᱜᱮ ᱥᱟᱨᱟᱥᱟᱨ ᱚᱱᱱᱭᱟᱭ ᱜᱮᱭᱟ᱾ ᱛᱚ ᱟᱞᱮ ᱥᱚᱨᱠᱟᱨ ᱥᱮᱫ ᱢᱤᱫᱴᱮᱱ ᱱᱚᱣᱟ ᱦᱚᱸ ᱢᱟᱝ ᱢᱮᱱᱟᱜ ᱛᱟᱞᱮᱭᱟ ᱠᱤ ᱵᱚᱞᱮ ᱚᱱᱟ ᱮᱠᱡᱟᱢ ᱦᱚᱸ ᱵᱚᱞᱮ ᱨᱟᱫ ᱠᱟᱛᱮ ᱵᱚᱞᱮ ᱟᱞᱮᱭᱟᱜ ᱯᱷᱮᱭᱟᱨ ᱮᱠᱡᱟᱢ ᱮ ᱦᱟᱛᱟᱣᱟ ᱥᱟᱱᱛᱟᱞᱤ ᱯᱮᱯᱟᱨ᱾ ᱠᱳᱥᱤᱥ ᱢᱮᱱᱟᱜ ᱜᱮᱭᱟ ᱵᱚᱞᱮ ᱥᱚᱨᱠᱟᱨ ᱦᱟᱹᱵᱤᱡ ᱵᱚᱞᱮ ᱯᱚᱦᱚᱸᱪ ᱪᱟᱞᱟᱜ, ᱦᱟᱞᱟᱸᱠᱤ ᱱᱤᱭᱩᱡᱽ ᱯᱮᱯᱟᱨ ᱢᱤᱰᱤᱭᱟ ᱠᱚᱛᱮ ᱯᱟᱛᱟ ᱪᱟᱞᱟᱣ ᱠᱟᱱ ᱜᱮᱭᱟ ᱵᱚᱞᱮ ᱵᱚᱦᱩᱛ ᱡᱚᱞᱫᱤ ᱦᱟᱸᱜ ᱟᱞᱮ ᱣᱟᱨᱛᱟᱞᱟᱯ ᱞᱟᱹᱜᱤᱫ ᱦᱚᱦᱚ ᱞᱮ ᱠᱟᱱ ᱜᱮᱭᱟ ᱦᱟᱸᱜ᱾ ᱛᱚ ᱵᱚᱦᱩᱛ ᱡᱚᱞᱫᱤ ᱣᱟᱨᱛᱟᱞᱟᱯ ᱠᱟᱛᱮ ᱥᱚᱞᱭᱩᱥᱚᱱ ᱞᱮ ᱩᱰᱩᱠᱟ᱾ ᱟᱜᱟᱨ ᱥᱚᱨᱠᱟᱨ ᱵᱟᱭ ᱟᱸᱡᱚᱢ ᱠᱷᱟᱡ ᱱᱚᱣᱟ ᱨᱮᱦᱚᱸ, ᱛᱚ ᱟᱨᱦᱚᱸ ᱱᱚᱣᱟ ᱠᱚ ᱟᱹᱰᱤ ᱢᱟᱨᱟᱝ ᱩᱜᱽᱨᱚ ᱟᱱᱫᱳᱞᱚᱱ ᱞᱮ ᱥᱩᱨᱩᱭᱟ ᱦᱟᱸᱜ ᱵᱚᱞᱮ᱾ ᱣᱮᱥᱮ ᱵᱷᱤ ᱱᱤᱛ ᱦᱚᱸ ᱫᱟᱜ ᱨᱮᱦᱚᱸ ᱧᱮᱞ ᱫᱟᱲᱮᱭᱟᱜ ᱠᱟᱱ ᱜᱮᱭᱟ, ᱵᱚᱦᱩᱛ ᱡᱟᱫᱟ ᱟᱱᱫᱳᱞᱚᱱ ᱨᱮ ᱢᱮᱱᱟᱜ ᱞᱮ ᱜᱮᱭᱟ᱾ ᱟᱨ ᱡᱷᱟᱲᱠᱷᱚᱸᱰ ᱨᱮᱱ ᱥᱟᱱᱛᱟᱲ ᱥᱴᱩᱰᱮᱱᱴ ᱥᱚᱸᱜᱮ ᱦᱚᱸ ᱱᱮᱦᱚᱨ ᱢᱮᱱᱟᱜᱼᱟ ᱠᱤ ᱵᱚᱞᱮ ᱟᱜᱟᱨ ᱟᱯᱮ ᱡᱟᱦᱟᱸ ᱨᱮᱜᱮ ᱦᱮᱱᱟᱜ ᱯᱮ ᱠᱷᱟᱡ ᱫᱚ ᱦᱤᱡᱩᱜ ᱯᱮ, ᱟᱯᱮ ᱦᱚᱸ ᱥᱟᱱᱛᱟᱲ ᱥᱴᱩᱰᱮᱱᱴ ᱠᱟᱱᱟ ᱯᱮ, ᱱᱚᱣᱟ ᱯᱨᱚᱴᱮᱥᱴ ᱨᱮ ᱥᱟᱢᱤᱞᱚᱜ ᱯᱮ, ᱛᱚᱵᱮ ᱠᱩᱪ ᱥᱚᱯᱷᱚᱞ ᱦᱩᱭᱩᱜᱼᱟ ᱵᱚᱞᱮ᱾ ᱟᱸᱡᱚᱢ ᱠᱮᱫᱟ ᱯᱮ ᱯᱟᱹᱴᱷᱩᱣᱟᱹ ᱠᱚᱣᱟᱜ ᱡᱟᱦᱟᱸ ᱟᱨᱳᱯ ᱠᱟᱱ ᱛᱟᱠᱚᱣᱟ, JPSC ᱟᱨ JSSC ᱥᱟᱶ ᱥᱟᱶᱛᱮ ᱟᱨᱦᱚᱸ ᱟᱹᱰᱤ ᱜᱟᱱ ᱵᱷᱚᱨᱛᱤ ᱡᱟᱦᱟᱸ ᱵᱤᱰᱟᱹᱣ ᱠᱚ ᱦᱟᱛᱟᱣ ᱦᱩᱭ ᱠᱟᱱ ᱛᱟᱦᱮᱱᱟ, ᱚᱱᱟ ᱨᱮ ᱵᱟᱝ ᱫᱚ ᱫᱷᱟᱸᱫᱽᱞᱤ ᱦᱩᱭ ᱟᱠᱟᱱᱟ, ᱥᱟᱶ ᱥᱟᱶᱛᱮ ᱯᱮᱯᱟᱨ ᱞᱤᱠ ᱦᱚᱸ ᱦᱩᱭ ᱟᱠᱟᱱᱟ᱾ ᱱᱚᱣᱟ ᱫᱚ ᱱᱤᱛ ᱦᱟᱹᱵᱤᱡ ᱛᱮ ᱡᱮᱥᱮ ᱞᱟᱜᱽᱵᱷᱟᱜᱽ 13ᱣᱟ ᱫᱤᱱ ᱦᱩᱭᱱᱟ, ᱦᱮᱸ ᱥᱮ᱾ 13ᱣᱟ ᱫᱤᱱ ᱨᱮ ᱱᱤᱛᱚᱜ ᱧᱮᱞ ᱫᱟᱵᱚᱱ, ᱱᱤᱛᱚᱜ ᱟᱭᱢᱟᱭ ᱫᱟᱜ ᱮᱫᱟᱭ, ᱟᱨ ᱱᱤᱛᱚᱜ ᱮᱱᱦᱚᱸ ᱵᱚᱞᱮ ᱯᱨᱚᱴᱮᱥᱴ ᱨᱮ ᱟᱭᱢᱟ ᱢᱮᱱᱟᱜ ᱠᱚᱣᱟ, ᱟᱵᱚᱨᱮᱱ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱥᱴᱩᱰᱮᱱᱴ ᱠᱚ ᱢᱮᱱᱟᱜ ᱠᱚᱣᱟ, ᱥᱟᱱᱟᱢ ᱱᱤᱛ ᱦᱟᱹᱵᱤᱡ ᱢᱮᱱᱟᱜ ᱠᱚᱜᱮᱭᱟ᱾ ᱟᱫᱚ 13ᱣᱟ ᱫᱤᱱ ᱦᱩᱭᱩᱜ ᱠᱟᱱᱟ, 13ᱣᱟ ᱫᱤᱱ ᱦᱟᱹᱵᱤᱡ ᱱᱤᱛ ᱦᱟᱹᱵᱤᱡ ᱥᱚᱨᱠᱟᱨ ᱴᱷᱮᱡ ᱮᱠᱮᱱ ᱱᱤᱱᱟᱹᱜ ᱯᱨᱚᱥᱛᱟᱵ ᱦᱮᱡ ᱠᱟᱱᱟ, ᱵᱚᱞᱮ ᱜᱟᱞᱢᱟᱨᱟᱜ ᱮ ᱢᱮᱱᱫᱟ ᱥᱚᱨᱠᱟᱨ, ᱰᱮᱞᱤᱜᱮᱴ ᱮ ᱠᱩᱞᱮᱫ ᱠᱚᱣᱟ ᱢᱮᱱᱛᱮ, ᱞᱮᱠᱤᱱ ᱱᱤᱛ ᱦᱟᱹᱵᱤᱡ ᱚᱱᱟ ᱨᱮᱭᱟᱜ ᱠᱟᱨᱣᱟᱭ ᱫᱚ ᱟᱹᱣᱨᱤ ᱥᱴᱟᱨᱴᱚᱜᱼᱟ, ᱵᱟᱝ ᱵᱩᱡᱷᱟᱹᱣ ᱠᱟᱱᱟ᱾ ᱮᱠᱮᱱ ᱵᱟᱥ ᱥᱚᱨᱠᱟᱨ ᱫᱚ ᱤᱱᱟᱹᱜ ᱯᱨᱚᱥᱛᱟᱵ ᱮ ᱫᱚᱦᱚ ᱠᱟᱫᱟ᱾ ᱟᱫᱚ ᱱᱤᱛ ᱱᱚᱣᱟ ᱠᱟᱱᱟ ᱡᱮ 13ᱣᱟ ᱫᱤᱱ ᱡᱮ ᱪᱟᱞᱟᱜ ᱠᱟᱱᱟ, ᱠᱷᱟᱥ ᱠᱟᱛᱮ ᱛᱚ ᱵᱚᱦᱩᱛ ᱞᱟᱢᱵᱟ ᱫᱤᱱ ᱦᱩᱭᱱᱟ ᱢᱤᱫ ᱦᱤᱥᱟᱹᱵ ᱫᱚ᱾ ᱛᱚ ᱤᱱᱟᱹᱜ ᱞᱟᱢᱵᱟ ᱫᱤᱱ ᱨᱮᱫᱚ ᱥᱚᱨᱠᱟᱨ ᱫᱚ ᱤᱧ ᱫᱩᱧ ᱦᱤᱥᱟᱹᱵ ᱫᱟ ᱡᱟᱫᱟ ᱞᱮᱴ ᱦᱚᱸ ᱵᱟᱝ ᱴᱷᱤᱠᱟ, ᱠᱤᱭᱩᱸᱠᱤ ᱱᱚᱰᱮ ᱥᱚᱨᱠᱟᱨᱟᱜ ᱡᱮ ᱠᱟᱱᱟ ᱢᱤᱫᱴᱮᱡ ᱪᱷᱚᱵᱤ ᱦᱚᱸ ᱵᱟᱨᱵᱟᱫ ᱤᱭᱟᱹᱜ ᱠᱟᱱᱟ, ᱱᱟᱥᱮᱭᱟᱜ ᱫᱷᱩᱢᱤᱞᱚᱜ ᱠᱟᱱᱟ᱾ ᱟᱜᱟᱨ ᱡᱮ ᱟᱵᱚᱣᱟᱜ ᱥᱤᱥᱴᱮᱢ ᱠᱟᱱᱟ, ᱡᱮ ᱦᱤᱥᱟᱹᱵ ᱛᱮ ᱟᱵᱚᱣᱟᱜ ᱮᱠᱡᱟᱢ ᱪᱟᱞᱟᱜ ᱠᱟᱱᱟ, ᱡᱮ ᱨᱮ ᱟᱵᱚ ᱡᱮ ᱱᱩᱠᱨᱤ ᱭᱟ ᱛᱚ ᱡᱟᱦᱟᱸᱭ ᱠᱚ ᱟᱵᱚ ᱠᱚ ᱠᱚᱢᱯᱤᱴᱤᱥᱚᱱ ᱠᱚ ᱛᱮᱭᱟᱨᱮᱭᱟ, ᱩᱱᱠᱩᱣᱟᱜ ᱵᱷᱚᱵᱤᱥᱥᱚ ᱨᱮ ᱢᱤᱫᱴᱮᱡ ᱥᱟᱣᱟᱞ ᱠᱟᱱᱟ᱾ ᱤᱧ ᱦᱚᱸ ᱢᱤᱫᱴᱮᱡ ᱯᱟᱹᱴᱷᱩᱣᱟᱹ ᱠᱟᱱ ᱜᱤᱭᱟᱹᱧ, ᱤᱧ ᱦᱚᱸ ᱠᱚᱢᱯᱤᱴᱤᱥᱚᱱ ᱤᱧ ᱛᱮᱭᱟᱨᱤ ᱠᱟᱱ ᱜᱮᱭᱟ, ᱤᱧᱟᱹᱜ ᱦᱚᱸ ᱢᱤᱫᱴᱮᱡ ᱵᱷᱚᱵᱤᱥᱥᱚ ᱨᱮ ᱵᱟᱛ ᱦᱩᱭᱩᱜ ᱠᱟᱱᱟ᱾ ᱞᱮᱠᱤᱱ ᱱᱚᱣᱟ ᱥᱤᱥᱴᱮᱢ ᱟᱜᱟᱨ ᱵᱟᱝ ᱵᱚᱫᱚᱞᱚᱜ ᱠᱷᱟᱡ, ᱟᱫᱚ ᱵᱟᱝ ᱥᱩᱫᱷᱨᱟᱹᱜ ᱠᱷᱟᱡ, ᱫᱷᱤᱱᱟᱹᱱ ᱫᱤᱱ ᱫᱚ ᱤᱧ ᱢᱟᱧ ᱯᱤᱲᱤᱛᱚᱜ ᱜᱮ, ᱦᱤᱡᱩᱜ ᱨᱮ ᱟᱵᱚᱨᱮᱱ ᱡᱮᱱᱟᱨᱮᱥᱚᱱ ᱢᱮᱱᱟᱜ ᱠᱚ, ᱩᱱᱠᱩ ᱦᱚᱸᱠᱚ ᱯᱤᱲᱤᱛᱚᱜᱼᱟ᱾ ᱱᱚᱣᱟ ᱠᱟᱱᱟ ᱢᱮᱱ ᱫᱤᱠᱠᱟᱛ ᱫᱚ᱾ ᱟᱫᱚ ᱱᱤᱛᱚᱜ ᱠᱟᱱᱟ ᱡᱮᱥᱮ ᱟᱵᱚᱣᱟᱜ ᱢᱟᱝ ᱫᱚ ᱢᱤᱫᱴᱮᱡ ᱱᱚᱣᱟ ᱥᱴᱩᱰᱮᱱᱴ ᱫᱚ ᱢᱟᱝ ᱠᱟᱱᱟ᱾ ᱯᱟᱹᱦᱞᱤ ᱵᱟᱛ ᱠᱟᱱᱟ ᱡᱮ JPSC ᱨᱮ ᱡᱮ ᱫᱷᱟᱸᱫᱽᱞᱤ ᱦᱩᱭ ᱠᱟᱱᱟ, ᱚᱱᱟ ᱫᱷᱟᱸᱫᱽᱞᱤ ᱡᱮ ᱚᱱᱟ ᱠᱚ ᱡᱮ OMR seat ᱠᱚ ᱢᱮᱛᱟᱜᱼᱟ ᱥᱮ, ᱦᱮᱸ, OMR seat ᱨᱮ ᱡᱮ ᱵᱟᱲᱟᱭᱮᱱᱟ ᱵᱚᱞᱮ ᱱᱚᱣᱟ ᱫᱚ ᱫᱷᱟᱸᱫᱽᱞᱤ ᱦᱩᱭ ᱠᱟᱱᱟ, ᱛᱚ ᱚᱱᱟ ᱦᱤᱥᱟᱹᱵ ᱛᱮ ᱟᱨ TDPL ᱡᱮ ᱠᱳᱢᱯᱟᱱᱤ ᱠᱟᱱᱟ, ᱚᱱᱟ JPSC ᱦᱟᱛᱟᱣ ᱞᱮᱫᱟᱭ᱾ ᱛᱚ ᱯᱟᱹᱦᱤᱞ ᱢᱟᱝ ᱫᱚ ᱱᱚᱣᱟ ᱠᱟᱱᱟ ᱡᱮ TDPL ᱡᱤᱛᱱᱟ ᱠᱳᱢᱯᱟᱱᱤ ᱮᱠᱡᱟᱢ ᱮ ᱦᱟᱛᱟᱣ ᱠᱟᱫᱟ, ᱱᱤᱛ ᱦᱟᱹᱵᱤᱡ ᱠᱚ ᱭᱟ ᱛᱚ ᱞᱟᱦᱟ ᱥᱮᱫ ᱡᱮ ᱮᱠᱡᱟᱢ ᱮ ᱦᱟᱛᱟᱣ ᱞᱮᱫᱟ, ᱚᱱᱟ ᱠᱚ ᱥᱟᱱᱟᱢ ᱨᱟᱫᱚᱜ ᱢᱟ᱾ ᱥᱮᱠᱮᱱᱰ ᱵᱟᱛ ᱫᱚ ᱱᱚᱣᱟ ᱠᱟᱱᱟ ᱡᱮ ᱟᱵᱚᱨᱮᱱ ᱚᱵᱷᱚᱭ ᱛᱤᱣᱟᱨᱤ ᱠᱟᱨᱠᱮ ᱢᱤᱫᱴᱮᱡ ᱢᱮᱱᱟᱭᱟ, ᱩᱱᱤ ᱠᱚ ᱥᱟᱵ ᱟᱠᱟᱫᱮᱭᱟ ᱥᱮ, CID ᱨᱮ ᱡᱮ ᱡᱟᱸᱪ ᱪᱟᱞᱟᱜ ᱠᱟᱱᱟ, ᱚᱵᱷᱚᱭ ᱛᱤᱣᱟᱨᱤ ᱠᱚ ᱥᱟᱵ ᱟᱠᱟᱫᱮᱭᱟ᱾ ᱚᱵᱷᱚᱭ ᱛᱤᱣᱟᱨᱤ ᱡᱤᱛᱱᱟ ᱵᱷᱤ ᱮᱠᱡᱟᱢ ᱨᱮ ᱩᱱᱤ ᱥᱚᱢᱢᱤᱞᱤᱛ ᱢᱮᱱᱟᱭᱟ, ᱡᱤᱛᱱᱟ ᱵᱷᱤ ᱮᱠᱡᱟᱢ ᱮ ᱚᱞ ᱠᱟᱫᱟ, ᱭᱟ ᱛᱚ ᱩᱱᱤ ᱨᱮᱱ ᱡᱮ ᱟᱠᱚᱨᱮᱱ ᱜᱩᱛᱤᱭᱟᱹ ᱵᱷᱟᱭ ᱠᱟᱱᱟ ᱠᱚ, ᱟᱡ ᱵᱷᱟᱵᱤ ᱠᱟᱱᱟ ᱠᱚ, ᱩᱱᱠᱩ ᱠᱚ ᱥᱚᱢᱢᱤᱞᱤᱛ ᱠᱟᱱᱟ, ᱚᱱᱠᱟᱱᱟᱜ ᱮᱠᱡᱟᱢ ᱥᱟᱱᱟᱢ ᱨᱟᱫᱚᱜ ᱡᱟᱹᱨᱩᱲ᱾ ᱱᱚᱣᱟ ᱯᱨᱚᱥᱮᱥ ᱨᱮ ᱡᱟᱦᱟᱸ ᱧᱮᱞᱚᱜ ᱠᱟᱱᱟ, ᱥᱟᱱᱛᱟᱲ ᱯᱟᱨᱜᱟᱱᱟ ᱠᱷᱚᱡ ᱫᱚ ᱟᱹᱰᱤ ᱠᱚᱢ ᱠᱚ ᱥᱮᱴᱮᱨ ᱟᱠᱟᱱᱟ᱾ ᱥᱟᱱᱛᱟᱲ ᱯᱟᱨᱜᱟᱱᱟ ᱫᱚ ᱵᱟᱝ, ᱟᱨᱦᱚᱸ ᱢᱮᱱᱟᱜ ᱵᱚᱱ ᱜᱮᱭᱟ ᱦᱚᱲ ᱠᱚᱫᱚ᱾ ᱡᱮᱥᱮ ᱦᱟᱱᱛᱮ ᱟᱜᱟᱨ ᱵᱚᱱ ᱢᱮᱱ ᱠᱷᱟᱱ, ᱦᱟᱱᱛᱮ ᱯᱩᱨᱵᱤ ᱥᱤᱝᱵᱷᱩᱢ ᱥᱮᱫ ᱦᱚᱸ ᱢᱮᱱᱟᱜ ᱵᱚᱱᱟ, ᱟᱞᱮ ᱜᱤᱨᱤᱰᱤ ᱪᱷᱮᱛᱨᱚ ᱠᱟᱱᱟ, ᱟᱨ ᱥᱮᱫ ᱦᱚᱸ ᱢᱮᱱᱟᱜ ᱠᱚᱜᱮᱭᱟ᱾ ᱦᱤᱡᱩᱜ ᱠᱟᱱ ᱜᱮᱭᱟ ᱵᱚᱱ, ᱞᱮᱠᱤᱱ ᱟᱵᱚ ᱫᱚᱵᱚᱱ ᱦᱮᱡ ᱠᱟᱛᱮ ᱵᱚᱱ ᱫᱟᱬᱟ ᱵᱟᱲᱟᱭ ᱠᱟᱱᱟ, ᱟᱵᱚ ᱚᱱᱠᱟ ᱜᱮᱵᱚᱱ ᱪᱟᱞᱟᱣ ᱮᱱᱟ᱾ ᱟᱵᱚᱣᱟᱜ ᱟᱣᱟᱡᱽ ᱵᱟᱵᱚᱱ ᱩᱴᱷᱟᱹᱣ ᱫᱟᱲᱮᱭᱟᱜ ᱠᱟᱱᱟ, ᱟᱵᱚᱣᱟᱜ ᱟᱣᱟᱡᱽ ᱵᱟᱵᱚᱱ ᱵᱮᱱᱟᱣ ᱫᱟᱲᱮᱭᱟᱜ ᱠᱟᱱᱟ᱾ ᱟᱨ ᱦᱚᱲ ᱵᱚᱱ ᱠᱚᱢ ᱧᱚᱜ ᱜᱮᱭᱟ, ᱨᱟᱸᱪᱤ ᱨᱮ ᱢᱮᱱᱟᱜ ᱵᱚᱱ ᱜᱮᱭᱟ, ᱞᱮᱠᱤᱱ ᱱᱚᱰᱮ ᱵᱟᱵᱚᱱ ᱥᱮᱴᱮᱨ ᱫᱟᱲᱮᱭᱟᱜ ᱠᱟᱱᱟ᱾ ᱟᱫᱚ ᱱᱚᱝᱠᱟᱱᱟᱜ ᱪᱤᱡᱽ ᱨᱮᱫᱚ ᱡᱮ ᱱᱚᱣᱟ ᱫᱚ ᱥᱟᱱᱟᱢ ᱦᱚᱲᱟᱜ ᱯᱨᱚᱵᱞᱮᱢ ᱠᱟᱱᱟ, ᱢᱤᱫ ᱦᱚᱲᱟᱜ ᱯᱨᱚᱵᱞᱮᱢ ᱵᱟᱝ ᱠᱟᱱᱟ, ᱥᱮ ᱡᱟᱦᱟᱸ ᱠᱚ ᱦᱮᱡ ᱠᱟᱱᱟ ᱱᱩᱠᱩᱣᱟᱜ ᱯᱨᱚᱵᱞᱮᱢ ᱵᱟᱝ ᱠᱟᱱᱟ᱾ ᱱᱚᱣᱟ ᱥᱤᱥᱴᱮᱢ ᱥᱟᱶᱛᱮ ᱞᱟᱹᱲᱦᱟᱹᱭ ᱞᱟᱹᱜᱤᱫ ᱫᱚ ᱥᱟᱱᱟᱢ ᱦᱚᱲ ᱢᱤᱫ ᱮᱠᱡᱩᱴᱛᱟ ᱡᱟᱹᱨᱩᱨᱤ ᱜᱮᱭᱟ᱾ ᱥᱟᱱᱟᱢ ᱦᱚᱲ ᱟᱵᱚᱨᱮᱱ ᱯᱟᱹᱴᱷᱩᱣᱟᱹ ᱠᱚ ᱢᱮᱱᱟᱜ ᱵᱚᱱᱟ, ᱥᱟᱱᱛᱟᱲ ᱦᱚᱲ ᱥᱟᱱᱟᱢ ᱦᱚᱲ ᱵᱚᱱ ᱦᱤᱡᱩᱜ ᱢᱟ ᱟᱨ ᱟᱵᱚᱣᱟᱜ ᱡᱮ ᱢᱟᱝ ᱠᱟᱱᱟ, ᱡᱮ ᱫᱤᱠᱠᱟᱛ ᱠᱟᱱᱟ, ᱚᱱᱟ ᱥᱚᱞᱤᱭᱩᱥᱚᱱ ᱨᱮᱭᱟᱜ ᱵᱚᱱ ᱩᱯᱟᱹᱭ ᱢᱟ᱾ ᱥᱚᱨᱠᱟᱨ ᱯᱟᱦᱴᱟ ᱠᱷᱚᱱᱟᱜ ᱱᱚᱣᱟ ᱜᱷᱚᱴᱚᱱ ᱨᱮ ᱱᱤᱛ ᱦᱟᱹᱵᱤᱡ ᱛᱮ 14 ᱜᱚᱴᱟᱝ ᱦᱚᱲ ᱠᱚ ᱮᱨᱮᱥᱴ ᱠᱟᱜ ᱠᱚᱣᱟ ᱠᱚ᱾ ᱢᱮᱱᱠᱷᱟᱱ ᱯᱟᱹᱴᱷᱩᱣᱟᱹ ᱠᱚᱣᱟᱜ ᱫᱟᱹᱵᱤ ᱠᱟᱱ ᱛᱟᱠᱚᱣᱟ ᱡᱮ ᱟᱞᱮ ᱫᱚ ᱱᱚᱣᱟ ᱢᱟᱢᱞᱟ ᱨᱮ CID ᱫᱚ ᱵᱟᱝ, CBI ᱛᱩᱱᱠᱷᱤ ᱨᱮᱭᱟᱜ ᱫᱟᱹᱵᱤ ᱞᱮ ᱨᱟᱠᱟᱵ ᱟᱠᱟᱫᱟ᱾ ᱡᱷᱟᱲᱠᱷᱚᱸᱰ ᱥᱚᱨᱠᱟᱨ ᱠᱷᱚᱱ ᱟᱵᱷᱤ ᱛᱟᱠ ᱣᱟᱨᱛᱟ ᱨᱮᱭᱟᱜ ᱦᱚᱞᱟ ᱡᱚ ᱟᱸᱡᱚᱢᱚᱜ ᱠᱟᱱ ᱛᱟᱦᱮᱸ, ᱟᱫᱚ ᱟᱵᱷᱤ ᱛᱟᱠ ᱫᱚ ᱵᱟᱝ ᱦᱩᱭ ᱠᱟᱱᱟ᱾ ᱫᱮᱠᱷᱤᱭᱮ ᱞᱟᱦᱟ ᱥᱮᱫ ᱪᱮᱫ ᱦᱩᱭᱩᱜ ᱠᱟᱱᱟ ᱢᱮᱱᱛᱮ ᱱᱟᱦᱟᱜ᱾ ᱠᱟᱭ ᱠᱤ ᱱᱤᱛᱚᱜ ᱛᱤᱱᱟᱹᱜ ᱵᱤ ᱮᱠᱡᱟᱢ ᱦᱩᱭ ᱠᱟᱱᱟ, ᱡᱮᱥᱮ TDPL company ᱢᱤᱫᱴᱟᱝ ᱯᱨᱟᱭᱵᱷᱮᱴ ᱮᱡᱮᱱᱥᱤ ᱠᱟᱱᱟᱭ, ᱡᱚ ᱠᱤ ᱩᱱᱤ ᱚᱱᱟ ᱢᱟᱫᱷᱭᱚᱢ ᱛᱮ ᱯᱟᱛᱟ ᱪᱟᱞᱟᱜ ᱠᱟᱱᱟ ᱠᱤ ᱩᱱᱤ ᱛᱤᱱᱟᱹᱜ ᱵᱤ ᱮᱠᱡᱟᱢ ᱡᱷᱟᱲᱠᱷᱚᱸᱰ ᱨᱮ ᱠᱚᱱᱰᱟᱠᱴ ᱠᱟᱫᱟᱭ ᱠᱤ ᱞᱟᱜᱽᱵᱷᱟᱜᱽ ᱥᱟᱨᱤ ᱵᱚᱞᱮ ᱡᱚᱛᱚ ᱮᱠᱡᱟᱢ ᱜᱟᱲᱵᱟᱲᱤᱭᱟ ᱦᱩᱭ ᱠᱟᱱᱟ᱾ ᱪᱷᱟᱛᱨᱚ ᱡᱮᱥᱮ ᱩᱱᱠᱩᱣᱟᱜ ᱫᱚ ᱵᱤᱥᱮᱥ ᱢᱟᱝ ᱫᱚ ᱱᱤᱭᱟᱹ ᱠᱟᱱᱟ ᱡᱚ ᱠᱤ ᱥᱚᱵᱥᱮ ᱯᱮᱦᱞᱮ ᱱᱤᱛᱚᱜ ᱡᱚ JPSC, 14 JPSC, ᱚᱱᱟ ᱨᱮᱦᱚᱸ ᱡᱮᱥᱮ OMR seat viral ᱠᱟᱱᱟ, ᱡᱚ ᱠᱤ 48 OMR seat ᱢᱚᱛᱞᱚᱵ ᱠᱟᱞᱟᱨ ᱠᱟᱫᱟ ᱠᱚ, ᱵᱚᱞᱮ 48 ᱠᱚᱥᱪᱮᱱ ᱮ ᱵᱮᱱᱟᱣ ᱠᱟᱫᱟ, ᱩᱱᱤᱭᱟᱜ ᱥᱤᱞᱮᱠᱥᱚᱱ ᱦᱩᱭ ᱠᱟᱱᱟ᱾ ᱡᱟᱦᱟᱸᱭ 148 ᱡᱮᱥᱮ 148 ᱱᱚᱢᱵᱚᱨ ᱡᱟᱦᱟᱸᱭᱟᱜ ᱱᱚᱢᱵᱚᱨ ᱢᱮᱱᱟᱜ ᱛᱟᱠᱚᱣᱟ, ᱩᱱᱠᱩ ᱠᱚᱣᱟᱜ ᱥᱤᱞᱮᱠᱥᱚᱱ ᱵᱟᱝ ᱦᱩᱭ ᱠᱟᱱᱟ᱾ ᱛᱚ ᱥᱟᱯ ᱥᱟᱯ ᱧᱮᱞᱚᱜ ᱠᱟᱱᱟ ᱠᱤ ᱛᱤᱱᱟᱹᱜ ᱜᱟᱲᱵᱟᱲᱤᱭᱟ ᱦᱩᱭ ᱠᱟᱱᱟ᱾ ᱛᱚ ᱥᱴᱩᱰᱮᱱᱴ ᱟᱜ ᱢᱟᱝ ᱢᱮᱱᱟᱜ ᱠᱤ ᱥᱚᱵᱥᱮ ᱯᱮᱦᱞᱮ 14 JPSC cancel ᱦᱩᱭᱩᱜ ᱢᱟ, ᱟᱨ ᱥᱟᱶ ᱥᱟᱶᱛᱮ ᱱᱚᱣᱟ JSSC CGL ᱨᱮ ᱡᱚ ᱱᱤᱛᱚᱜ ᱚᱵᱷᱚᱭ ᱛᱤᱣᱟᱨᱤ ᱡᱚ ᱥᱟᱵ ᱟᱠᱟᱱᱟᱭ, ᱥᱴᱩᱰᱮᱱᱴ ᱟᱜ ᱱᱤᱭᱟᱹ ᱦᱚᱸ ᱢᱟᱝ ᱢᱮᱱᱟᱜᱼᱟ ᱠᱤ JSSC ᱨᱮ ᱵᱤᱥᱮᱥ ᱢᱟᱝ CBI ᱡᱟᱸᱪ ᱦᱳᱱᱟ ᱪᱟᱦᱤᱭᱮ, ᱟᱨ ᱚᱱᱟ ᱨᱮ ᱛᱤᱱᱟᱹᱜ ᱜᱟᱲᱵᱟᱲᱤᱭᱟ ᱨᱮ ᱥᱚᱢᱢᱤᱞᱤᱛ ᱢᱮᱱᱟᱜ ᱠᱚᱣᱟ ᱩᱱᱠᱩ ᱠᱚᱣᱟᱜ ᱜᱤᱨᱟᱯᱛᱟᱨᱤ ᱡᱚᱞᱫ ᱥᱮ ᱡᱚᱞᱫ ᱦᱳᱱᱟ ᱪᱟᱦᱤᱭᱮ, ᱟᱨ ᱥᱟᱶ ᱥᱟᱶᱛᱮ ᱮᱠᱡᱟᱢ ᱦᱚᱸ ᱨᱚᱫ ᱦᱳᱱᱟ ᱪᱟᱦᱤᱭᱮ᱾ ᱫᱮᱠᱷᱤᱭᱮ, ᱫᱤᱞᱞᱤ ᱨᱮᱭᱟᱜ ᱡᱚᱱᱛᱚᱨ ᱢᱚᱱᱛᱚᱨ ᱟᱨ ᱛᱤᱦᱤᱧ ᱱᱚᱣᱟ ᱨᱟᱸᱪᱤ ᱨᱮ ᱡᱮᱥᱮ ᱥᱴᱩᱰᱮᱱᱴ ᱵᱟᱠᱚ ᱢᱮᱱᱟ ᱮᱠᱫᱚᱢ ᱞᱟᱪᱟᱨ ᱵᱮᱦᱳᱥ ᱪᱟᱵᱟᱣ ᱠᱟᱱᱟ ᱠᱚ᱾ ᱛᱤᱦᱤᱧ ᱛᱤᱱᱟᱹᱜ ᱵᱤ ᱮᱠᱡᱟᱢ ᱦᱩᱭᱩᱜ ᱠᱟᱱᱟ, ᱥᱟᱱᱟᱢ ᱦᱟᱨ ᱪᱤᱡᱽ ᱨᱮ ᱨᱮᱴ ᱯᱷᱤᱠᱥ ᱠᱟᱱᱟ ᱠᱤ CO BDO ᱨᱮᱭᱟᱜ 1 ᱠᱟᱨᱳᱲ, ᱫᱟᱨᱳᱜᱟ ᱠᱚ ᱨᱮᱭᱟᱜ 35 ᱞᱟᱠᱷ, 40 ᱞᱟᱠᱷ, ᱚᱱᱠᱟ ᱚᱱᱠᱟ ᱠᱟᱛᱮ ᱢᱟᱱ ᱞᱤᱭᱟ ᱡᱟᱭ ᱡᱟᱦᱟᱸᱭᱟᱜ ᱯᱚᱭᱥᱟ ᱴᱟᱠᱟ ᱢᱮᱱᱟᱜᱼᱟ ᱩᱱᱠᱩ ᱠᱚᱣᱟᱜ ᱜᱮ ᱱᱚᱠᱨᱤ, ᱡᱟᱦᱟᱸᱭᱟᱜ ᱯᱚᱭᱥᱟ ᱴᱟᱠᱟ ᱵᱟᱹᱱᱩᱜᱼᱟ ᱩᱱᱤᱭᱟᱜ ᱢᱟᱛᱚ ᱢᱟᱱ ᱞᱤᱭᱟ ᱡᱟᱭ ᱩᱱᱤ ᱢᱟ ᱛᱚ ᱛᱮᱭᱟᱨᱤ ᱨᱮᱜᱮ ᱛᱟᱦᱮᱱᱟ, ᱛᱮᱭᱟᱨᱤ ᱛᱮᱭᱟᱨᱤ ᱛᱮ ᱩᱢᱮᱨ ᱦᱚᱸ ᱪᱟᱵᱟᱜ ᱛᱟᱭᱟ᱾ ᱤᱧ ᱫᱮᱣᱜᱷᱚᱨ ᱡᱤᱞᱟ ᱢᱚᱫᱷᱩᱯᱩᱨ ᱠᱷᱚᱱᱤᱧ ᱦᱮᱡ᱾ ᱯᱟᱹᱴᱷᱩᱣᱟᱹ ᱠᱚᱣᱟᱜ ᱟᱱᱫᱳᱞᱚᱱ ᱧᱮᱞ ᱠᱟᱛᱮ ᱱᱤᱛ ᱡᱷᱟᱲᱠᱷᱚᱸᱰ ᱯᱚᱱᱚᱛ ᱨᱮ ᱢᱮᱱᱟᱭ ᱠᱟᱫᱮ ᱦᱮᱢᱚᱱᱛ ᱥᱚᱨᱮᱱ ᱥᱚᱨᱠᱟᱨ ᱦᱚᱸ ᱱᱩᱠᱩ ᱯᱟᱹᱴᱷᱩᱣᱟᱹ ᱥᱟᱞᱟᱜ ᱜᱟᱯᱟᱞ ᱢᱟᱨᱟᱣ ᱞᱟᱹᱜᱤᱫ ᱛᱮ ᱨᱮᱵᱮᱱ ᱢᱮᱱᱟᱭ ᱠᱟᱫᱮᱭᱟ᱾ ᱢᱮᱱᱠᱷᱟᱱ ᱱᱚᱣᱟ ᱜᱟᱯᱟᱞ ᱢᱟᱨᱟᱣ ᱵᱟᱵᱚᱛ ᱛᱮ ᱯᱟᱹᱴᱷᱩᱣᱟᱹ ᱠᱚᱣᱟᱜ ᱞᱟᱹᱭ ᱠᱟᱱ ᱛᱟᱠᱚᱣᱟ ᱡᱮ ᱟᱞᱮ ᱫᱚ ᱯᱷᱟᱸᱠᱟ ᱴᱟᱺᱰᱤ ᱨᱮ ᱫᱩᱲᱩᱵ ᱠᱟᱛᱮ ᱟᱞᱮ ᱞᱮ ᱜᱟᱯᱟᱞ ᱢᱟᱨᱟᱜᱼᱟ᱾ ᱢᱮᱱᱠᱷᱟᱱ ᱱᱤᱛ ᱧᱮᱞ ᱨᱮᱭᱟᱜ ᱠᱟᱱᱟ ᱯᱟᱹᱴᱷᱩᱣᱟᱹ ᱟᱨ ᱥᱚᱨᱠᱟᱨ ᱛᱟᱞᱟᱨᱮ ᱜᱟᱯᱟᱞ ᱢᱟᱨᱟᱣ ᱛᱤᱥ ᱦᱩᱭᱩᱜᱼᱟ᱾ ᱛᱚ ᱱᱚᱜᱼᱚᱭ ᱡᱟᱦᱟᱸ ᱱᱚᱰᱮᱱ ᱠᱚ ᱡᱟᱦᱟᱸ ᱯᱟᱹᱴᱷᱩᱣᱟᱹ ᱡᱟᱦᱟᱸ ᱪᱷᱟᱛᱨᱚ ᱠᱚ ᱢᱮᱱᱟᱜ ᱠᱚᱣᱟ, ᱡᱟᱦᱟᱸᱭ ᱠᱚ ᱯᱨᱚᱴᱮᱥᱴ ᱠᱚ ᱥᱮᱴᱮᱨ ᱠᱟᱱᱟ, ᱡᱟᱦᱟᱸ ᱱᱚᱣᱟ ᱠᱚ ᱞᱟᱹᱭ ᱟᱸᱡᱚᱢᱟᱜ ᱵᱚᱱᱟ ᱠᱤ ᱱᱩᱠᱩᱣᱟᱜ ᱡᱟᱦᱟᱸ ᱢᱟᱝ ᱠᱟᱱᱟ ᱠᱤ ᱡᱟᱦᱟᱸ ᱱᱚᱣᱟ ᱠᱚ ᱞᱟᱦᱟ ᱡᱟᱦᱟᱸ ᱫᱤᱞᱞᱤ ᱨᱮ ᱦᱩᱭ ᱞᱮᱱᱟ, ᱱᱤᱴ ᱯᱮᱯᱟᱨ ᱞᱤᱠ ᱪᱮᱫ ᱞᱮᱠᱟ ᱱᱚᱣᱟ ᱚᱸᱰᱮ ᱠᱚ ᱟᱱᱫᱳᱞᱚᱱ ᱞᱮᱫᱟ, ᱡᱟᱦᱟᱸ ᱵᱩᱞᱚᱱᱫ ᱟᱣᱟᱡᱽ ᱠᱚ ᱨᱟᱠᱟᱵ ᱞᱮᱫᱟ, ᱴᱷᱤᱠ ᱱᱚᱝᱠᱟ ᱜᱮ ᱱᱩᱠᱩ ᱡᱟᱦᱟᱸᱭ ᱠᱚ ᱞᱟᱹᱭ ᱟᱸᱡᱚᱢᱟᱜ ᱵᱚᱱᱟ ᱠᱤ ᱡᱟᱦᱟᱸ ᱱᱚᱣᱟ ᱵᱤᱫᱷᱟᱱ ᱥᱚᱵᱷᱟ ᱜᱷᱮᱨᱟᱣ ᱨᱮᱱᱟᱜ ᱱᱩᱠᱩ ᱟᱦᱣᱟᱱ ᱠᱟᱫ, ᱡᱟᱦᱟᱸ ᱫᱚ 10 ᱛᱟᱹᱨᱤᱠᱷ 10 ᱟᱜᱚᱥᱴ ᱠᱚ ᱱᱟᱦᱟᱜ ᱠᱚ ᱜᱷᱮᱨᱟᱣᱟ ᱦᱟᱸᱜ, ᱱᱚᱣᱟ ᱦᱚᱸ ᱱᱩᱠᱩᱣᱟᱜ ᱞᱟᱹᱭ ᱠᱟᱱᱟ ᱠᱤ ᱱᱚᱣᱟ ᱠᱚ ᱞᱟᱦᱟ ᱨᱮ ᱡᱩᱫᱤ ᱱᱩᱠᱩᱣᱟᱜ ᱢᱟᱝ ᱡᱟᱦᱟᱸ ᱢᱮᱱᱟᱜᱼᱟ ᱱᱚᱣᱟ ᱵᱟᱝ ᱯᱩᱨᱟᱹᱜᱼᱟ, ᱢᱮᱱᱠᱷᱟᱱ ᱱᱚᱣᱟ ᱢᱚᱡᱽᱵᱩᱨᱟᱱ 10 ᱛᱟᱹᱨᱤᱠᱷ ᱦᱟᱸᱜ ᱱᱚᱰᱮ ᱵᱤᱫᱷᱟᱱ ᱥᱚᱵᱷᱟ ᱜᱷᱮᱨᱟᱣ ᱨᱮᱱᱟᱜ ᱦᱚᱸ ᱱᱩᱠᱩᱣᱟᱜ ᱢᱚᱡᱽᱵᱩᱨᱟᱱ ᱠᱚ ᱟᱦᱣᱟᱱ ᱠᱟᱫᱟ᱾ ᱟᱨ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱟᱜ ᱫᱟᱜ ᱦᱚᱸᱠᱚ ᱛᱤᱱᱟᱹᱜ ᱯᱟᱹᱴᱷᱩᱣᱟᱹ ᱠᱩᱲᱤ ᱠᱚᱲᱟ ᱱᱚᱰᱮ ᱠᱚ ᱥᱮᱴᱮᱨ ᱠᱟᱱᱟ, ᱡᱟᱦᱟᱸ ᱟᱠᱚᱣᱟᱜ ᱢᱟᱝ ᱞᱟᱹᱭ ᱛᱮᱠᱚ ᱥᱮᱴᱮᱨ ᱠᱟᱱᱟ, ᱱᱩᱠᱩᱣᱟᱜ ᱡᱟᱦᱟᱸ ᱫᱟᱹᱵᱤ ᱠᱟᱱ ᱛᱟᱠᱚᱣᱟ, ᱡᱟᱦᱟᱸ ᱠᱚ ᱞᱟᱹᱭ ᱟᱸᱡᱚᱢᱟᱜ ᱵᱚᱱ ᱠᱤ ᱱᱩᱠᱩᱣᱟᱜ ᱡᱟᱦᱟᱸ ᱵᱟᱨ ᱵᱟᱨ ᱯᱮᱯᱟᱨ ᱞᱤᱠᱚᱜ ᱠᱟᱱᱟ, ᱱᱚᱣᱟ ᱛᱮ ᱠᱚᱴᱷᱳᱨ ᱠᱟᱨᱣᱟᱭ ᱦᱩᱭᱩᱜ ᱢᱟ᱾ ᱞᱟᱦᱟ ᱥᱮᱫ ᱵᱚᱱ ᱧᱮᱞᱟ ᱪᱮᱫ ᱱᱚᱣᱟ ᱵᱟᱵᱚᱫ ᱛᱮ ᱥᱚᱨᱠᱟᱨ ᱛᱤᱱᱟᱹᱜ ᱮᱠᱥᱮᱱ ᱦᱟᱛᱟᱣ ᱮᱫᱟ᱾ ᱨᱟᱸᱪᱤ ᱠᱷᱚᱱ ᱜᱮ ᱟᱥᱩ ᱴᱩᱰᱩ, ᱴᱨᱟᱭᱤᱵᱽ ᱴᱤᱵᱷᱤ᱾